ᱡᱚᱦᱟᱨ ᱜᱮ ᱥᱟᱱᱟᱢ ᱠᱚ᱾ ᱴᱩᱰᱩ ᱠᱤᱝ ᱥᱴᱟᱨ ᱥᱟᱵᱥᱠᱨᱟᱭᱤᱵ ᱛᱟᱵᱚᱱ ᱯᱮ, ᱞᱟᱭᱤᱠ ᱯᱮ, ᱠᱚᱢᱮᱱᱴ ᱯᱮ, ᱟᱨ ᱜᱟᱛᱮ ᱴᱷᱮᱱ ᱦᱚᱸ ᱥᱮᱭᱟᱨ ᱯᱮ᱾ ᱜᱚᱲᱚᱢ ᱦᱟᱲᱟᱢ, ᱚᱠᱟᱭᱱᱟᱢ? ᱟᱨᱮ ᱴᱚᱭᱟ ᱜᱚᱲᱚᱢ, ᱫᱮᱞᱟ ᱫᱮᱞᱟ, ᱱᱚᱛᱮ ᱜᱮ ᱦᱤᱡᱩᱜ ᱢᱮ᱾ ᱢᱟ ᱫᱩᱲᱩᱵ ᱢᱮ, ᱫᱩᱲᱩᱵ ᱛᱟᱞᱟᱝ ᱢᱮ᱾ ᱜᱚᱲᱚᱢ ᱦᱟᱲᱟᱢ, ᱛᱤᱦᱤᱧ ᱦᱚᱸᱞᱟᱝ ᱠᱩᱫᱩᱢᱟ, ᱚᱱᱟ ᱦᱚᱛᱮᱡ ᱛᱤᱧ ᱦᱮᱡ ᱮᱱᱟ᱾ ᱟᱪᱪᱷᱟ ᱜᱚᱲᱚᱢ, ᱴᱷᱤᱠ ᱜᱮᱭᱟ, ᱠᱩᱫᱩᱢᱟᱞᱟᱝ᱾ ᱛᱤᱦᱤᱧ ᱫᱚ ᱤᱧ ᱞᱟᱦᱟᱧ ᱠᱩᱫᱩᱢᱮᱫ ᱛᱟᱞᱟᱝᱟ ᱜᱚᱲᱚᱢ᱾ ᱛᱚᱵᱮ ᱛᱮᱞᱟ ᱞᱟᱹᱭ ᱢᱮᱥᱮ, ᱧᱮᱞᱮᱫ ᱢᱤᱭᱟᱹᱧ ᱪᱮᱫ ᱞᱮᱠᱟᱢ ᱞᱟᱹᱭ ᱫᱟᱲᱮᱭᱟᱜ ᱠᱟᱱᱟ᱾ ᱦᱳᱭ ᱥᱮ ᱜᱚᱲᱚᱢ, ᱟᱢ ᱫᱚ ᱠᱩᱫᱩᱢ ᱢᱮ, ᱤᱧ ᱧᱮᱞ ᱢᱮ ᱪᱮᱫ ᱞᱮᱠᱟ ᱛᱮᱞᱟᱧ ᱞᱟᱹᱭᱫᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱦᱚᱲᱟᱜ ᱯᱚᱱᱭᱟ ᱛᱟᱭ ᱡᱟᱸᱜᱟ, ᱛᱟᱲᱟᱢ ᱫᱚ ᱵᱟᱭ ᱛᱟᱲᱟᱢ ᱠᱮᱭᱟ, ᱚᱨ ᱵᱤᱨᱤᱫᱮᱭᱟ ᱠᱚ ᱟᱨ ᱠᱚ ᱚᱨ ᱫᱩᱲᱩᱵᱮᱭᱟ᱾ ᱢᱟ ᱞᱟᱹᱭ ᱢᱮ ᱜᱚᱲᱚᱢ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱵᱟᱵᱟ ᱨᱮ ᱜᱚᱲᱚᱢ ᱦᱟᱲᱟᱢ, ᱟᱹᱰᱤ ᱠᱟᱡᱟᱠ ᱜᱮᱢ ᱠᱩᱫᱩᱢ ᱠᱮᱫ ᱫᱚ᱾ ᱯᱩᱱᱭᱟ ᱛᱟᱭ ᱠᱟᱴᱟ, ᱛᱟᱲᱟᱢ ᱫᱚ ᱵᱟᱭ ᱛᱟᱲᱟᱢ ᱠᱮᱭᱟ᱾ ᱚᱨ ᱵᱤᱨᱤᱫᱮᱭᱟ ᱠᱚ, ᱚᱨ ᱫᱩᱲᱩᱵᱮᱭᱟ ᱠᱚ, ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ? ᱪᱮᱫ ᱜᱚᱲᱚᱢ ᱦᱟᱲᱟᱢ ᱠᱚ, ᱱᱚᱣᱟ ᱨᱮᱱᱟᱜ ᱛᱮᱞᱟ ᱞᱟᱹᱭ ᱢᱮᱧ ᱧᱮᱞᱮᱫ ᱢᱮᱭᱟ᱾ ᱚ, ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ ᱜᱤᱫᱽᱨᱟᱹ᱾ ᱚᱨ ᱫᱩᱲᱩᱵᱮᱭᱟ ᱠᱚ, ᱚᱨ ᱛᱤᱸᱜᱩᱭᱮᱭᱟ ᱠᱚ᱾ ᱪᱮᱫ ᱜᱚᱲᱚᱢ ᱦᱟᱲᱟᱢ, ᱴᱷᱤᱠᱤᱧ ᱢᱮᱱ ᱠᱮᱫᱟ ᱛᱚ? ᱩᱦᱩᱸ, ᱱᱚᱣᱟ ᱫᱚ ᱛᱮᱞᱟ ᱫᱚ ᱵᱟᱝ ᱦᱩᱭᱩᱜᱼᱟ ᱜᱚᱲᱚᱢ᱾ ᱛᱚᱵᱮ ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ ᱜᱚᱲᱚᱢ? ᱵᱟᱠᱷᱟᱱ ᱟᱢ ᱜᱮ ᱞᱟᱹᱭᱟᱹᱧ ᱢᱮ ᱜᱚᱲᱚᱢ ᱦᱟᱲᱟᱢ, ᱵᱟᱹᱧ ᱵᱩᱡᱽ ᱫᱟᱲᱮᱭᱟᱜ ᱠᱟᱱᱟ᱾ ᱴᱚᱭᱟ ᱜᱚᱲᱚᱢ, ᱱᱚᱣᱟ ᱨᱮᱭᱟᱜ ᱛᱮᱞᱟ ᱫᱚ ᱦᱩᱭᱩᱜᱼᱟ ᱯᱟᱨᱠᱚᱢ᱾ ᱯᱟᱨᱠᱚᱢᱟᱜ ᱪᱮᱫ ᱞᱮᱠᱟ ᱯᱚᱱᱭᱟ ᱛᱟᱭ ᱠᱟᱴᱟ, ᱟᱨ ᱠᱚ ᱚᱨ ᱵᱤᱨᱤᱫᱮᱭᱟ ᱟᱨ ᱠᱚ ᱚᱨ ᱫᱩᱲᱩᱵᱮᱭᱟ᱾ ᱵᱩᱡᱽ ᱠᱮᱫᱟᱢ ᱜᱚᱲᱚᱢ ᱦᱟᱲᱟᱢ? ᱚ, ᱴᱷᱤᱠᱮᱢ ᱞᱟᱹᱭ ᱠᱟᱫᱟ ᱜᱚᱲᱚᱢ ᱦᱟᱲᱟᱢ᱾ ᱱᱤᱛ ᱫᱚ ᱜᱚᱲᱚᱢ ᱛᱟᱦᱞᱮ ᱤᱧ ᱯᱟᱨᱤᱧ ᱠᱩᱫᱩᱢᱮᱫ ᱛᱟᱞᱟᱝᱟ᱾ ᱦᱳᱭ ᱢᱟ ᱜᱚᱲᱚᱢ, ᱠᱩᱫᱩᱢ ᱢᱮᱥᱮ, ᱧᱮᱞ ᱢᱮ ᱤᱧ ᱪᱮᱫ ᱞᱮᱠᱟ ᱛᱮᱞᱟᱧ ᱞᱟᱹᱭᱫᱟ᱾ ᱠᱩᱫᱩᱢ ᱨᱮ ᱠᱩᱲᱤᱫ ᱠᱩᱲᱤᱫ, ᱥᱮᱛᱟ ᱞᱮᱠᱟᱭ ᱫᱩᱲᱩᱵ ᱠᱚᱜᱼᱟ, ᱛᱟᱹᱨᱩᱵ ᱞᱮᱠᱟᱭ ᱫᱚᱱᱟ᱾ ᱩᱵ ᱫᱚ ᱵᱟᱹᱱᱩᱜ ᱛᱟᱭᱟ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱥᱮᱛᱟ ᱞᱮᱠᱟᱭ ᱫᱩᱲᱩᱵ ᱠᱚᱜᱼᱟ, ᱛᱟᱹᱨᱩᱵ ᱞᱮᱠᱟᱭ ᱫᱚᱱᱟ, ᱟᱨ ᱩᱵ ᱫᱚ ᱵᱟᱹᱱᱩᱜ ᱛᱟᱭᱟ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ ᱜᱚᱲᱚᱢ? ᱟᱹᱰᱤ ᱠᱟᱡᱟᱠᱮᱢ ᱠᱩᱫᱩᱢ ᱠᱮᱫ ᱫᱚ ᱜᱚᱲᱚᱢ᱾ ᱱᱚᱣᱟ ᱨᱮᱭᱟᱜ ᱛᱮᱞᱟ ᱫᱚ? ᱜᱚᱲᱚᱢ ᱦᱟᱲᱟᱢ, ᱢᱮᱱᱟᱢᱟ ᱥᱮ ᱵᱟᱝ ᱚᱲᱟᱜ ᱠᱚᱨᱮ ᱫᱚ? ᱟᱨᱮ, ᱩᱱᱤ ᱛᱚ ᱢᱮᱱ ᱢᱮᱱ ᱛᱮᱜᱮ ᱨᱤᱴᱷᱟᱹ ᱜᱚᱲᱚᱢ ᱦᱚᱸᱭ ᱦᱮᱡ ᱮᱱᱟ᱾ ᱢᱟ, ᱢᱟ, ᱱᱚᱛᱮ ᱨᱮᱜᱮ ᱫᱩᱲᱩᱵ ᱢᱮ᱾ ᱨᱤᱴᱷᱟᱹ, ᱪᱮᱫ ᱞᱟᱹᱜᱤᱫ ᱮᱢ ᱦᱮᱡ ᱮᱱᱟᱭᱟ? ᱟᱹᱜᱩ ᱠᱟᱫᱟᱢ ᱥᱮ ᱯᱟᱛᱲᱟ ᱯᱤᱴᱷᱟᱹ? ᱟᱪᱪᱷᱟ ᱨᱤᱴᱷᱟᱹ ᱜᱚᱲᱚᱢ, ᱫᱩᱲᱩᱵ ᱢᱮ᱾ ᱴᱚᱭᱟ ᱢᱤᱫᱴᱮᱱᱮ ᱠᱩᱫᱩᱢ ᱠᱟᱫᱟ, ᱚᱱᱟ ᱨᱮᱭᱟᱜ ᱛᱮᱞᱟ ᱞᱟᱹᱭ ᱢᱮ᱾ ᱴᱚᱭᱟ, ᱪᱮᱫ ᱮᱢ ᱠᱩᱫᱩᱢ ᱠᱟᱫᱟᱭᱟ? ᱟᱸᱡᱚᱢ ᱢᱮᱭᱟ ᱛᱚᱵᱮ ᱨᱤᱴᱷᱟᱹ᱾ ᱥᱮᱛᱟ ᱞᱮᱠᱟᱭ ᱫᱩᱲᱩᱵ ᱠᱚᱜᱼᱟ, ᱛᱟᱹᱨᱩᱵ ᱞᱮᱠᱟᱭ ᱫᱚᱱᱟ᱾ ᱩᱵ ᱫᱚ ᱵᱟᱹᱱᱩᱜ ᱛᱟᱭᱟ, ᱢᱟ ᱞᱟᱹᱭ ᱢᱮ ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱵᱟᱵᱟ ᱨᱮ ᱴᱚᱭᱟ, ᱟᱹᱰᱤ ᱠᱷᱟᱛᱨᱟ ᱜᱮᱢ ᱠᱩᱫᱩᱢ ᱠᱮᱫ ᱫᱚᱭᱟ᱾ ᱟᱢ ᱫᱚ ᱛᱮᱞᱟ ᱞᱟᱹᱭ ᱢᱮᱥᱮ ᱨᱤᱴᱷᱟᱹ, ᱡᱚᱢ ᱦᱚᱴᱚ ᱢᱤᱭᱟᱹᱧ ᱯᱟᱛᱲᱟ ᱯᱤᱴᱷᱟᱹ᱾ ᱥᱮᱛᱟ ᱞᱮᱠᱟᱭ ᱫᱩᱲᱩᱵ ᱠᱚᱜᱼᱟ, ᱛᱟᱹᱨᱩᱵ ᱞᱮᱠᱟᱭ ᱫᱚᱱᱟ, ᱩᱵ ᱫᱚ ᱵᱟᱹᱱᱩᱜ ᱛᱟᱭᱟ, ᱪᱤᱞᱤ ᱠᱟᱱᱟᱭ ᱭᱟ? ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ ᱭᱟ ᱴᱚᱭᱟ? ᱚᱦᱚᱧ ᱫᱤᱥᱟᱹ ᱠᱮᱫᱟ, ᱱᱚᱣᱟ ᱨᱮᱱᱟᱜ ᱛᱮᱞᱟ ᱫᱚ ᱵᱟᱹᱨᱩᱰᱟᱝ᱾ ᱪᱮᱫ ᱜᱚᱲᱚᱢ ᱦᱟᱲᱟᱢ, ᱴᱷᱤᱠᱤᱧ ᱢᱮᱱ ᱠᱮᱫᱟ ᱛᱚ? ᱦᱮᱸ ᱨᱤᱴᱷᱟᱹ ᱜᱚᱲᱚᱢ, ᱴᱷᱤᱠᱮᱢ ᱞᱟᱹᱭ ᱠᱟᱫᱟ, ᱱᱚᱣᱟ ᱜᱮ ᱦᱩᱭᱩᱜᱼᱟ ᱛᱮᱞᱟ ᱫᱚ᱾ ᱵᱟᱹᱨᱩᱰᱟᱝ ᱪᱮᱫ ᱞᱮᱠᱟ ᱥᱮᱛᱟ ᱞᱮᱠᱟᱭ ᱫᱩᱲᱩᱵ ᱠᱚᱜᱼᱟ ᱟᱨ ᱛᱟᱹᱨᱩᱵ ᱞᱮᱠᱟᱭ ᱫᱚᱱ ᱠᱮᱭᱟ ᱟᱨ ᱩᱵ ᱦᱚᱸ ᱵᱟᱝ ᱛᱟᱦᱮᱱ ᱛᱟᱠᱚᱣᱟ᱾ ᱴᱷᱤᱠ ᱜᱮᱢ ᱞᱟᱹᱭ ᱠᱟᱫᱟ ᱨᱤᱴᱷᱟᱹ ᱜᱚᱲᱚᱢ᱾ ᱟᱪᱪᱷᱟ ᱨᱤᱴᱷᱟᱹ, ᱟᱢ ᱢᱤᱫᱴᱮᱡ ᱠᱩᱫᱩᱢ ᱢᱮᱥᱮ, ᱧᱮᱞ ᱢᱮ ᱛᱤᱱ ᱞᱮᱠᱟ ᱤᱧ ᱛᱮᱞᱟᱧ ᱞᱟᱹᱭᱫᱟ᱾ ᱴᱚᱭᱟ, ᱮᱢᱚᱱ ᱠᱟᱡᱟᱠ ᱤᱧ ᱠᱩᱫᱩᱢ ᱟᱢᱟ ᱵᱟᱝ, ᱛᱮᱞᱟ ᱜᱮ ᱵᱟᱢ ᱞᱟᱹᱭ ᱠᱮᱭᱟ᱾ ᱟᱨᱮ, ᱤᱧᱟᱹᱜ ᱧᱩᱛᱩᱢ ᱴᱚᱭᱟ, ᱛᱮᱞᱟ ᱫᱚᱧ ᱞᱟᱹᱭ ᱜᱮᱭᱟ᱾ ᱠᱩᱫᱩᱢ ᱨᱮ ᱠᱩᱲᱤᱫ ᱠᱩᱲᱤᱫ᱾ ᱚᱠᱟᱛᱮᱭᱟ ᱠᱟᱬᱟ ᱫᱟᱫᱟ ᱠᱟᱵᱟᱜ ᱠᱟᱵᱟᱜ? ᱱᱚᱛᱮ ᱜᱮᱭᱟ ᱯᱷᱤᱨᱤ ᱜᱩᱪᱩ ᱦᱟᱰᱟᱜ ᱰᱟᱵᱟᱜ᱾ ᱢᱟ ᱩᱠᱩᱨᱤᱡ ᱟᱠᱟᱭᱱᱟᱭ? ᱤᱧ ᱧᱮᱞᱛᱮ ᱦᱟᱹᱱᱤ ᱧᱤᱨ ᱨᱟᱠᱟᱵ ᱮᱱ᱾ ᱢᱟᱥᱮ ᱞᱟᱹᱭ ᱢᱮᱥᱮ ᱴᱚᱭᱟ, ᱪᱤᱞᱤ ᱠᱟᱱᱟᱭ, ᱵᱤᱧ ᱠᱟᱱᱟᱭ ᱥᱮ ᱠᱤᱰᱤᱧ ᱠᱟᱱᱟᱭ? ᱵᱟᱵᱟ ᱨᱮ ᱨᱤᱴᱷᱟᱹ, ᱟᱹᱰᱤ ᱠᱟᱡᱟᱠ ᱜᱮᱢ ᱠᱩᱫᱩᱢ ᱠᱮᱫ ᱫᱚᱭᱟ᱾ ᱦᱟᱰᱟᱜ ᱰᱟᱵᱟᱜ ᱠᱟᱵᱟᱜ ᱠᱟᱵᱟᱜ, ᱱᱚᱣᱟ ᱠᱚ ᱪᱮᱫ ᱠᱚᱢ ᱢᱮᱱ ᱠᱮᱫᱟ ᱭᱟ? ᱱᱚᱣᱟ ᱨᱮᱱᱟᱜ ᱛᱮᱞᱟ ᱫᱚ ᱪᱮᱫ ᱦᱩᱭᱩᱜᱼᱟ? ᱤᱧ ᱫᱚ ᱵᱟᱹᱧ ᱵᱟᱰᱟᱭᱟ, ᱜᱚᱲᱚᱢ ᱦᱟᱲᱟᱢ ᱜᱤᱧ ᱠᱩᱞᱤ ᱞᱟᱭ ᱜᱮ᱾ ᱦᱟ ᱦᱟ ᱦᱟ, ᱱᱚᱣᱟ ᱫᱚ ᱜᱚᱲᱚᱢ ᱦᱟᱲᱟᱢ ᱦᱚᱸ ᱵᱟᱭ ᱞᱟᱹᱭ ᱠᱮᱭᱟ, ᱟᱹᱰᱤ ᱠᱟᱡᱟᱠ ᱜᱮᱭᱟ᱾ ᱦᱮᱸ ᱨᱤᱴᱷᱟᱹ ᱜᱚᱲᱚᱢ, ᱤᱧ ᱫᱚᱧ ᱞᱟᱹᱭ ᱠᱮᱭᱟ ᱱᱚᱣᱟ ᱨᱮᱭᱟᱜ ᱛᱮᱞᱟ᱾ ᱪᱮᱫ ᱞᱟᱹᱭᱟᱹᱧ? ᱦᱮᱸ ᱢᱟ ᱞᱟᱹᱭ ᱢᱮ ᱛᱚᱵᱮ ᱜᱚᱲᱚᱢ ᱦᱟᱲᱟᱢ᱾ ᱨᱤᱴᱷᱟᱹ ᱜᱚᱲᱚᱢ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱡᱚᱸᱠ᱾ ᱡᱚᱸᱠ ᱪᱮᱫ ᱞᱮᱠᱟ ᱠᱟᱬᱟ ᱫᱟᱫᱟ ᱞᱮᱠᱟ ᱦᱟᱰᱟᱠ ᱰᱟᱵᱟᱠ ᱠᱟᱵᱟᱜ ᱠᱟᱵᱟᱜ ᱮ ᱛᱟᱲᱟᱢᱟ, ᱟᱨ ᱦᱚᱲ ᱠᱚ ᱩᱱᱤ ᱧᱮᱞ ᱛᱮᱠᱚ ᱧᱤᱨ ᱨᱟᱠᱟᱵᱼᱟ᱾ ᱪᱮᱫ ᱨᱤᱴᱷᱟᱹ ᱜᱚᱲᱚᱢ, ᱴᱷᱤᱠᱤᱧ ᱢᱮᱱ ᱠᱮᱜᱼᱟ ᱛᱚ? ᱦᱮᱸ ᱜᱚᱲᱚᱢ ᱦᱟᱲᱟᱢ, ᱴᱷᱤᱠ ᱜᱮᱢ ᱞᱟᱹᱭ ᱠᱟᱫᱟ, ᱱᱚᱣᱟ ᱜᱮ ᱦᱩᱭᱩᱜᱼᱟ ᱛᱮᱞᱟ ᱫᱚ᱾ ᱱᱤᱛ ᱫᱚ ᱤᱧ ᱯᱟᱹᱨᱤᱧ ᱠᱩᱫᱩᱢ ᱞᱮᱜᱮ, ᱧᱮᱞᱮᱫ ᱵᱤᱱᱟᱹᱧ ᱚᱠᱚᱭ ᱛᱮᱞᱟ ᱵᱮᱱ ᱞᱟᱹᱭ ᱠᱮᱭᱟ᱾ ᱢᱟ ᱥᱮ ᱜᱚᱲᱚᱢ, ᱟᱢ ᱫᱚ ᱠᱩᱫᱩᱢ ᱢᱮ, ᱢᱟ ᱧᱮᱞ ᱛᱤᱧ ᱢᱮ ᱤᱧᱟᱹᱜ ᱛᱮᱞᱟ ᱫᱚ᱾ ᱠᱩᱫᱩᱢ ᱨᱮ ᱠᱩᱲᱤᱫ ᱠᱩᱲᱤᱫ᱾ ᱦᱚᱯᱚᱱ ᱦᱚᱯᱚᱱ ᱫᱟᱨᱮ ᱨᱮ ᱮᱥᱮᱞ ᱵᱟᱹᱦᱩᱭ ᱡᱷᱤᱞᱚᱜ, ᱢᱟᱹᱧᱩᱢ ᱢᱮ ᱵᱟᱪᱷᱟ ᱨᱮ ᱠᱚᱪᱟ ᱠᱚᱨᱮ ᱧᱮᱞᱚᱜ᱾ ᱚᱧ ᱵᱩᱡᱽ ᱠᱮᱫᱟ, ᱱᱚᱣᱟ ᱫᱚ ᱦᱩᱭᱩᱜᱼᱟ ᱱᱟᱣᱟ ᱵᱟᱹᱦᱩ᱾ ᱱᱟᱣᱟ ᱵᱟᱹᱦᱩᱭ ᱦᱮᱡ ᱞᱮᱱᱠᱷᱟᱡ ᱪᱮᱫ ᱞᱮᱠᱟ ᱠᱚᱪᱟ ᱠᱚᱨᱮ ᱫᱩᱲᱩᱵ ᱵᱟᱲᱟᱭᱟ᱾ ᱫᱷᱩᱴ ᱴᱚᱭᱟ, ᱱᱚᱣᱟ ᱫᱚ ᱟᱢ ᱫᱚ ᱵᱟᱢ ᱵᱟᱲᱟᱭᱟ᱾ ᱱᱚᱣᱟ ᱨᱮᱱᱟᱜ ᱛᱮᱞᱟ ᱫᱚ ᱦᱩᱭᱩᱜᱼᱟ ᱢᱟᱹᱨᱤᱪ᱾ ᱪᱮᱫ ᱜᱚᱲᱚᱢ ᱦᱟᱲᱟᱢ, ᱴᱷᱤᱠᱤᱧ ᱢᱮᱱ ᱠᱮᱫᱟ ᱛᱚ? ᱦᱮᱸ ᱨᱤᱴᱷᱟᱹ ᱜᱚᱲᱚᱢ, ᱴᱷᱤᱠ ᱜᱮᱢ ᱢᱮᱱ ᱠᱟᱫᱟ, ᱱᱚᱣᱟ ᱜᱮ ᱦᱩᱭᱩᱜᱼᱟ᱾ ᱦᱚᱯᱚᱱ ᱦᱚᱯᱚᱱ ᱫᱟᱨᱮ ᱨᱮ ᱮᱥᱮᱞ ᱵᱟᱹᱦᱩᱭ ᱡᱷᱤᱞᱚᱜ᱾ ᱴᱷᱤᱠ, ᱱᱚᱣᱟ ᱨᱮᱭᱟᱜ ᱛᱮᱞᱟ ᱫᱚ ᱢᱟᱹᱨᱤᱪ ᱜᱮ ᱦᱩᱭᱩᱜᱼᱟ᱾ ᱴᱷᱤᱠ ᱜᱮᱢ ᱞᱟᱹᱭ ᱠᱟᱫᱟ ᱨᱤᱴᱷᱟᱹ ᱜᱚᱲᱚᱢ᱾ ᱟᱪᱪᱷᱟ ᱛᱚᱵᱮ ᱴᱷᱤᱠ ᱜᱮ, ᱟᱨᱚ ᱧᱟᱯᱟᱢ ᱦᱩᱭᱩᱜᱼᱟ ᱮᱴᱟᱜ ᱵᱷᱤᱰᱤᱭᱳ ᱨᱮ᱾ ᱦᱟᱯᱮ ᱦᱟᱯᱮ, ᱟᱹᱣᱨᱤ ᱢᱩᱪᱟᱹᱫ ᱠᱚᱜᱼᱟ᱾ ᱪᱮᱫ ᱪᱤᱠᱟᱹᱭᱮᱱᱟ ᱴᱚᱭᱟ, ᱟᱨᱚ ᱠᱩᱫᱩᱢ ᱥᱟᱱᱟᱭᱮᱫ ᱢᱮᱭᱟ? ᱵᱟᱝ ᱭᱟ ᱨᱤᱴᱷᱟᱹ᱾ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵᱟ, ᱩᱱᱠᱩ ᱫᱚ ᱞᱚᱜᱚᱱ ᱥᱟᱵᱥᱠᱨᱟᱭᱤᱵ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱯᱮ ᱥᱟᱵᱥᱠᱨᱟᱭᱤᱵ ᱠᱟᱫᱟ, ᱩᱱᱠᱩ ᱫᱚ ᱟᱹᱰᱤ ᱟᱭᱢᱟ ᱥᱟᱨᱦᱟᱣ᱾